ᱤᱭᱩᱴᱩᱵᱽ ᱨᱮ ᱵᱟᱨᱭᱟ ᱛᱟᱹᱨᱤᱠᱟ ᱛᱮᱜᱮ ᱥᱟᱠᱥᱮᱥ ᱧᱟᱢ ᱫᱟᱲᱮᱭᱟᱜᱼᱟ ᱯᱮ, ᱵᱩᱜᱤ ᱟᱨ ᱵᱟᱹᱲᱤᱡ ᱛᱟᱹᱨᱤᱠᱟ ᱛᱮ᱾ ᱮᱵᱟᱨᱮ ᱡᱟᱫᱟᱛᱟᱨ ᱦᱚᱲ ᱵᱟᱹᱲᱤᱡᱟᱜ ᱜᱮ ᱰᱤᱥᱟᱭᱤᱰ ᱟᱠᱚ, ᱟᱨ ᱵᱟᱹᱲᱤᱡᱟᱜ ᱰᱤᱥᱟᱭᱤᱰ ᱠᱷᱟᱹᱛᱤᱨ ᱛᱮᱜᱮ ᱟᱠᱚ ᱤᱭᱩᱴᱩᱵᱽ ᱪᱮᱱᱮᱞ ᱨᱮ ᱟᱹᱰᱤᱜᱟᱱ ᱯᱨᱚᱵᱞᱮᱢ, ᱟᱹᱰᱤᱜᱟᱱ ᱫᱤᱠᱠᱚᱛ ᱦᱤᱡᱩᱜ ᱠᱟᱱᱟ᱾ ᱤᱭᱩᱴᱩᱵᱽ ᱨᱮ ᱵᱷᱤᱰᱤᱭᱳ ᱵᱮᱱᱟᱣ ᱜᱮ ᱵᱟᱹᱜᱤ ᱞᱮᱫᱟ, ᱪᱮᱫᱟᱜ ᱥᱮ ᱡᱟᱦᱟᱸ ᱥᱟᱱᱛᱟᱲ ᱨᱳᱥᱴᱟᱨ ᱵᱚᱭ ᱤᱭᱩᱴᱩᱵᱽ ᱪᱮᱱᱮᱞ ᱛᱟᱦᱮᱸ ᱞᱮᱱ ᱛᱤᱧᱟᱹ, ᱚᱱᱟ ᱤᱭᱩᱴᱩᱵᱽ ᱱᱤᱛᱚᱜ ᱴᱟᱨᱢᱤᱱᱮᱴ ᱜᱚᱫ ᱠᱟᱜ ᱛᱤᱧᱟᱹ᱾ ᱪᱮᱫᱟᱜ ᱥᱮ ᱤᱭᱩᱴᱩᱵᱽ ᱯᱞᱟᱴᱯᱷᱚᱨᱢ ᱨᱮ ᱦᱮᱡ ᱠᱟᱛᱮ ᱟᱯᱮ ᱡᱟᱦᱟᱸ ᱨᱤᱞᱮᱴᱮᱰ ᱠᱚᱱᱴᱮᱱᱴ ᱜᱮ ᱰᱟᱞᱟᱣ ᱯᱮ ᱥᱮ ᱡᱟᱦᱟᱸ ᱨᱤᱞᱮᱴᱮᱰ ᱵᱷᱤᱰᱤᱭᱳ ᱜᱮ ᱵᱮᱱᱟᱣ ᱯᱮ, ᱚᱱᱟ ᱫᱚ ᱟᱯᱮᱭᱟᱜ ᱢᱚᱨᱡᱤ ᱛᱮ ᱵᱷᱤᱰᱤᱭᱳ ᱵᱮᱱᱟᱣ ᱫᱟᱯᱮ, ᱛᱚᱵᱮ ᱤᱭᱩᱴᱩᱵᱽ ᱟᱜ ᱠᱷᱤᱞᱟᱯ ᱨᱮᱫᱚ ᱵᱟᱝᱯᱮ ᱪᱟᱞᱟᱜᱼᱟ᱾ ᱟᱨ ᱤᱭᱩᱴᱩᱵᱽ ᱟᱜ ᱠᱷᱤᱞᱟᱯ ᱨᱮ ᱡᱩᱫᱤ ᱪᱟᱞᱟᱜ ᱠᱷᱟᱱ ᱯᱮ, ᱛᱟᱦᱚᱞᱮ ᱟᱯᱮ ᱪᱮᱱᱮᱞ ᱠᱚ ᱴᱟᱨᱢᱤᱱᱮᱴ ᱟᱨ ᱵᱟᱠᱷᱟᱱ ᱰᱟᱭᱨᱮᱠᱴ ᱤᱭᱩᱴᱩᱵᱽ ᱰᱤᱞᱤᱴ ᱜᱚᱫ ᱠᱟᱜᱼᱟᱭ᱾ ᱠᱳᱱᱳ ᱠᱤ ᱮᱴᱟᱜ ᱪᱮᱫ ᱦᱚᱸ ᱡᱤᱢᱮᱞ ᱵᱟᱭ ᱮᱢᱟᱢᱟ, ᱪᱮᱫ ᱦᱚᱸ ᱢᱮᱥᱮᱡᱽ ᱜᱮ ᱵᱟᱭ ᱮᱢᱟᱢᱟ, ᱵᱤᱱᱟᱹ ᱢᱮᱥᱮᱡᱽ ᱛᱮᱜᱮ ᱟᱢᱟᱜ ᱪᱮᱱᱮᱞ ᱴᱟᱨᱢᱤᱱᱮᱴ ᱛᱟᱢᱟ᱾ ᱧᱮᱞ ᱯᱮ, ᱱᱤᱛᱚᱜ ᱨᱳᱥᱴᱟᱨ ᱵᱚᱭᱟᱜ ᱤᱭᱩᱴᱩᱵᱽ ᱪᱮᱱᱮᱞ ᱴᱟᱨᱢᱤᱱᱮᱴ ᱟᱠᱟᱫ ᱛᱟᱭᱟ ᱤᱭᱩᱴᱩᱵᱽ, ᱠᱷᱩᱫ ᱱᱤᱡᱮ ᱤᱭᱩᱴᱩᱵᱽ ᱜᱮ ᱴᱟᱨᱢᱤᱱᱮᱴ ᱠᱟᱫᱟᱭ᱾ ᱪᱮᱫ ᱠᱷᱟᱹᱛᱤᱨ ᱛᱮ ᱴᱟᱨᱢᱤᱱᱮᱴ ᱠᱟᱫᱟᱭ, ᱟᱭᱟᱜ ᱪᱮᱫ ᱜᱟᱹᱞᱛᱤ ᱛᱟᱦᱮᱸ ᱠᱟᱱᱟ, ᱚᱱᱟ ᱜᱟᱹᱞᱛᱤ ᱜᱮ ᱟᱞᱚᱯᱮ ᱠᱚᱨᱟᱣ ᱢᱟ, ᱚᱱᱟ ᱜᱮ ᱛᱮᱦᱮᱧ ᱱᱤᱭᱟᱹ ᱵᱷᱤᱰᱤᱭᱳ ᱨᱮ ᱞᱟᱹᱭ ᱟᱯᱮ᱾ ᱧᱮᱞ ᱯᱮ ᱜᱟᱛᱮ ᱠᱚ, ᱡᱟᱦᱟᱸᱭ ᱠᱚ ᱵᱷᱤᱰᱤᱭᱳ ᱵᱮᱱᱟᱣ ᱫᱟ ᱯᱮ ᱥᱮ ᱡᱟᱦᱟᱸᱭ ᱠᱚ ᱤᱧᱟᱹᱜ ᱱᱤᱭᱟᱹ ᱵᱷᱤᱰᱤᱭᱳ ᱧᱮᱞᱮᱫ ᱛᱤᱧᱟᱹ ᱯᱮ, ᱟᱯᱮ ᱡᱩᱫᱤ ᱢᱤᱫᱴᱮᱱ ᱵᱷᱤᱰᱤᱭᱳ ᱠᱚᱱᱴᱮᱱᱴ ᱠᱨᱤᱭᱮᱴᱟᱨ ᱠᱟᱱ ᱠᱷᱟᱱ ᱯᱮ, ᱛᱟᱦᱚᱞᱮ ᱟᱯᱮ ᱤᱱᱟᱹ ᱥᱚᱵ ᱜᱟᱹᱞᱛᱤ ᱮᱵᱷᱚᱭᱮᱰ ᱠᱟᱛᱮ ᱥᱟᱺᱜᱤᱧ ᱨᱮ ᱪᱟᱞᱟᱜ ᱯᱮ᱾ ᱤᱧ ᱧᱮᱞ ᱟᱠᱟᱫ ᱛᱟᱦᱮᱸᱧ ᱡᱮ ᱥᱟᱱᱛᱟᱞᱤ ᱨᱳᱥᱴᱟᱨ ᱵᱚᱭᱟᱜ ᱪᱮᱱᱮᱞ ᱨᱮ ᱩᱱᱤ ᱮᱢᱱᱤ ᱡᱟᱫᱟᱛᱟᱨ ᱨᱳᱥᱴᱤᱝ ᱵᱷᱤᱰᱤᱭᱳ ᱜᱮ ᱟᱯᱞᱳᱰ ᱠᱟᱜ ᱛᱟᱦᱮᱸᱫ ᱮ, ᱟᱨ ᱛᱷᱟᱢᱵᱱᱮᱞ ᱠᱚᱦᱚᱸ ᱚᱱᱠᱟ ᱜᱮ ᱞᱟᱜᱟᱣ ᱠᱮᱫ ᱛᱟᱦᱮᱸᱫ, ᱥᱮ ᱠᱞᱤᱠ ᱵᱮᱴ ᱛᱷᱟᱢᱵᱱᱮᱞ ᱦᱚᱸ ᱞᱟᱜᱟᱣ ᱠᱮᱫ ᱛᱟᱦᱮᱸᱫ ᱮ᱾ ᱟᱨ ᱤᱱᱟᱹ ᱥᱚᱵ ᱤᱡᱚ ᱛᱮᱜᱮ, ᱟᱨ ᱩᱱᱤᱭᱟᱜ ᱪᱮᱱᱮᱞ ᱵᱮᱥᱤ ᱵᱟᱝ, ᱢᱤᱫ ᱵᱟᱨ ᱢᱟᱥ, ᱵᱟᱨ ᱯᱮ ᱢᱟᱥ ᱢᱚᱫᱽᱫᱷᱮ ᱜᱮ ᱥᱟᱵᱥᱠᱨᱟᱭᱵᱟᱨ ᱦᱚᱸ 3000 ᱠᱷᱚᱱ ᱡᱟᱹᱥᱛᱤ ᱞᱮᱱ ᱛᱟᱭᱟ ᱠᱚ᱾ ᱟᱨ ᱩᱱᱟᱹᱜ ᱞᱚᱜᱚᱱ ᱩᱱᱤᱭᱟᱜ ᱪᱮᱱᱮᱞ ᱦᱚᱸ ᱜᱨᱳᱜ ᱠᱟᱱ ᱛᱟᱦᱮᱸᱫ, ᱠᱤᱱᱛᱩ ᱪᱤᱠᱟᱹ ᱠᱟᱛᱮ ᱤᱭᱩᱴᱩᱵᱽ ᱠᱷᱩᱫ ᱤᱭᱩᱴᱩᱵᱽ ᱪᱮᱱᱮᱞ, ᱟᱭᱟᱜ ᱪᱮᱱᱮᱞ ᱜᱮ ᱴᱟᱨᱢᱤᱱᱮᱴ ᱟᱠᱟᱫ ᱛᱟᱭᱟᱭ᱾ ᱚᱱᱟ ᱫᱚ ᱟᱡ ᱜᱮ ᱱᱤᱡᱮ ᱛᱮᱜᱮ ᱞᱟᱹᱭ ᱠᱟᱫᱟᱭ᱾ ᱛᱚ ᱚᱱᱟ ᱠᱷᱟᱹᱛᱤᱨ ᱛᱤᱧ ᱞᱟᱹᱭ ᱟᱯᱮ ᱠᱟᱱᱟ, ᱡᱟᱦᱟᱸᱭ ᱠᱚ ᱩᱱᱤ ᱞᱮᱠᱟ ᱜᱟᱹᱞᱛᱤ ᱠᱚᱨᱟᱣ ᱫᱟ ᱯᱮ ᱥᱮ, ᱚᱱᱠᱟ ᱟᱞᱚᱯᱮ ᱜᱟᱹᱞᱛᱤᱭᱟ᱾ ᱟᱯᱮ ᱤᱭᱩᱴᱩᱵᱽ ᱨᱮᱱᱟᱜ ᱠᱷᱤᱞᱟᱯ ᱨᱮᱫᱚ ᱵᱟᱝᱯᱮ ᱪᱟᱞᱟᱜᱼᱟ᱾ ᱤᱭᱩᱴᱩᱵᱽ ᱚᱠᱟ ᱨᱩᱞᱥ ᱢᱮᱱᱟᱜᱼᱟ, ᱚᱱᱟ ᱨᱩᱞᱥ ᱟᱱᱰᱟᱨ ᱨᱮ ᱛᱟᱦᱮᱸ ᱠᱟᱛᱮᱫ ᱜᱮ ᱟᱯᱮ ᱠᱟᱹᱢᱤ ᱯᱮ, ᱟᱨ ᱵᱟᱝᱠᱷᱟᱱ ᱫᱚ ᱟᱯᱮᱭᱟᱜ ᱪᱮᱱᱮᱞ ᱦᱚᱸ ᱴᱟᱨᱢᱤᱱᱮᱴᱚᱜᱼᱟ᱾ ᱧᱮᱞ ᱢᱮ, ᱢᱤᱫᱴᱮᱱ ᱪᱮᱱᱮᱞ ᱟᱨ ᱟᱢᱤᱡ ᱚᱲᱟᱜ ᱨᱤᱱᱤᱡ ᱢᱤᱫᱴᱮᱱ ᱜᱤᱫᱽᱨᱟᱹ, ᱟᱢ ᱪᱮᱫ ᱞᱮᱠᱟᱢ ᱦᱟᱨᱟᱭᱮᱭᱟ, ᱪᱮᱫ ᱞᱮᱠᱟᱢ ᱞᱟᱞᱚᱱ ᱯᱟᱞᱚᱱᱮᱭᱟ, ᱟᱢ ᱪᱮᱫ ᱞᱮᱠᱟᱢ ᱩᱱᱤ ᱜᱮᱢ ᱧᱮᱞᱮᱭᱟ, ᱟᱢᱟᱜ ᱪᱮᱱᱮᱞ ᱦᱚᱸ ᱟᱨ ᱩᱱᱤ ᱜᱤᱫᱽᱨᱟᱹ ᱦᱚᱸ ᱚᱱᱮ ᱚᱱᱠᱟ ᱜᱮ ᱥᱮᱬᱟᱜ ᱛᱟᱢᱟᱭ᱾ ᱟᱨ ᱚᱱᱠᱟ ᱜᱮ ᱟᱢᱟᱜ ᱪᱮᱱᱮᱞ ᱨᱮ ᱵᱮᱰ ᱮᱯᱷᱮᱠᱴ ᱵᱟᱝ ᱯᱟᱲᱟᱜᱼᱟ᱾ ᱟᱢ ᱡᱩᱫᱤ ᱨᱩᱞᱥ ᱚᱱᱩᱡᱟᱭᱤ ᱥᱮ ᱟᱢ ᱡᱩᱫᱤ ᱱᱤᱭᱚᱢ ᱢᱟᱯᱷᱤᱠ ᱮᱢ ᱪᱟᱞᱟᱜᱼᱟ, ᱟᱢᱟᱜ ᱪᱮᱱᱮᱞ ᱨᱮ ᱠᱳᱱᱳ ᱫᱤᱠᱠᱚᱛ ᱦᱩᱭᱩᱜᱼᱟ? ᱪᱮᱫ ᱦᱚᱸ ᱠᱳᱱᱳ ᱫᱤᱠᱠᱚᱛ ᱵᱟᱝ ᱦᱩᱭᱩᱜᱼᱟ᱾ ᱟᱨ ᱟᱢ ᱡᱩᱫᱤ ᱤᱭᱩᱴᱩᱵᱽ ᱨᱮᱱᱟᱜ ᱠᱷᱤᱞᱟᱯ ᱦᱚᱸᱢ ᱪᱟᱞᱟᱜᱼᱟ, ᱥᱮ ᱟᱢ ᱦᱚᱸ ᱧᱮᱞ ᱢᱮ, ᱟᱢ ᱦᱚᱭᱛᱳ ᱨᱳᱥᱴᱤᱝ ᱨᱤᱞᱮᱴᱮᱰ ᱵᱚᱞᱚ, ᱡᱟᱦᱟᱸᱭ ᱢᱟᱱᱮ ᱡᱟᱦᱟᱸ ᱜᱮ ᱴᱨᱮᱱᱰᱤᱝ ᱨᱮ ᱪᱟᱞᱟᱜ ᱠᱟᱱᱟ, ᱚᱱᱠᱟ ᱨᱤᱞᱮᱴᱮᱰ ᱤᱫᱤ ᱠᱟᱛᱮᱫ ᱨᱳᱥᱴᱤᱝ ᱵᱷᱤᱰᱤᱭᱳ ᱵᱮᱱᱟᱣ ᱟᱨ ᱠᱞᱤᱠ ᱵᱮᱴ ᱛᱷᱟᱢᱵᱱᱮᱞ ᱵᱮᱱᱟᱣ, ᱡᱟᱦᱟᱸ ᱜᱮ ᱵᱮᱱᱟᱣ᱾ ᱮᱵᱟᱨᱮ ᱠᱟᱛᱷᱟ ᱦᱩᱭᱩᱜ ᱠᱟᱱᱟ, ᱟᱢ ᱡᱩᱫᱤ ᱚᱱᱠᱟ ᱨᱤᱞᱮᱴᱮᱰ ᱵᱷᱤᱰᱤᱭᱳ ᱵᱮᱱᱟᱣ, ᱟᱹᱰᱤ ᱡᱟᱹᱥᱛᱤ ᱢᱟ ᱥᱟᱯᱳᱨᱴ ᱮᱢ ᱧᱟᱢᱟ᱾ ᱮᱱᱠᱷᱟᱱ ᱥᱟᱯᱳᱨᱴ ᱧᱟᱢ ᱞᱮᱠᱷᱟᱱ ᱢᱟ ᱵᱟᱝ ᱜᱟᱱᱚᱜᱼᱟ, ᱟᱢ ᱟᱢᱟᱜ ᱵᱷᱤᱰᱤᱭᱳ ᱨᱮᱱᱟᱜ ᱠᱚᱱᱴᱮᱱᱴ ᱟᱨ ᱤᱭᱩᱴᱩᱵᱽ ᱨᱮᱱᱟᱜ ᱯᱚᱞᱤᱥᱤ ᱥᱮᱫ ᱦᱚᱸ ᱛᱚ ᱫᱷᱮᱭᱟᱱ ᱮᱢ ᱦᱩᱭᱩᱜ ᱛᱟᱢᱟ᱾ ᱟᱨ ᱚᱱᱟ ᱯᱚᱞᱤᱥᱤ ᱠᱚ ᱡᱩᱫᱤ ᱟᱢ ᱫᱷᱮᱭᱟᱱ ᱵᱟᱝ ᱮᱢ ᱫᱟᱲᱮᱭᱟᱜ ᱟᱢ, ᱛᱟᱦᱚᱞᱮ ᱵᱩᱡᱽ ᱫᱟᱲᱮᱭᱟᱜ ᱠᱟᱱᱟᱢ ᱛᱚ ᱟᱢᱟᱜ ᱱᱮᱠᱥᱴ ᱴᱟᱭᱤᱢ ᱨᱮ ᱟᱨ ᱯᱷᱤᱭᱩᱪᱟᱨ ᱨᱮ ᱟᱢ ᱡᱟᱦᱟᱸ ᱛᱤᱱᱟᱹᱜ ᱜᱮ ᱪᱮᱱᱮᱞ ᱮᱢ ᱞᱟᱲᱟᱭᱟ, ᱠᱟᱹᱡ ᱨᱩᱞᱥ ᱢᱮᱱᱴᱮᱱ ᱠᱟᱛᱮ ᱟᱢ ᱵᱷᱤᱰᱤᱭᱳ ᱵᱮᱱᱟᱣ ᱢᱮ, ᱛᱟᱦᱚᱞᱮ ᱟᱢᱟᱜ ᱪᱮᱱᱮᱞ ᱠᱚ ᱠᱳᱱᱳ ᱯᱨᱚᱵᱞᱮᱢ ᱟᱨ ᱠᱳᱱᱳ ᱫᱤᱠᱠᱚᱛ ᱨᱮ ᱵᱟᱝ ᱦᱩᱭᱩᱜᱼᱟ, ᱤᱧ ᱟᱥᱟᱭ ᱫᱚ᱾